ᱦᱚᱲ ᱛᱮᱫᱚ ᱡᱟᱝ ᱟᱨ ᱫᱤᱠᱩ ᱛᱮᱫᱚ ᱦᱟᱲ, ᱦᱚᱲ ᱛᱮᱫᱚ ᱡᱟᱝ ᱟᱨ ᱫᱤᱠᱩ ᱛᱮᱫᱚ ᱦᱟᱲ, ᱟᱨ ᱤᱱᱥᱴᱟᱜᱨᱟᱢ ᱨᱮ ᱪᱷᱟᱯᱨᱤ ᱠᱚᱠᱚ ᱦᱤᱞᱟᱹᱣᱮᱫ ᱥᱩᱫᱷᱩ ᱜᱟᱲ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱮᱱᱟᱹᱧᱟ᱾ ᱛᱚ ᱪᱚᱞᱚ ᱟᱨ ᱵᱮᱥᱤ ᱵᱟᱝ ᱡᱷᱟᱲᱟ ᱠᱚ ᱵᱟᱝ ᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱟᱨ ᱵᱮᱥᱤ ᱵᱟᱝ ᱡᱷᱟᱲ ᱯᱟᱠᱟᱢ ᱠᱟᱛᱮ ᱛᱮᱦᱮᱧ ᱫᱚ ᱩᱱᱠᱩ ᱴᱷᱟᱹᱨᱠᱤ ᱴᱷᱟᱹᱨᱠᱤ ᱪᱷᱟᱹᱯᱨᱤ ᱠᱚᱜᱮ ᱨᱳᱥᱴ ᱠᱚᱣᱟ᱾ ᱛᱚ ᱪᱚᱞᱚ ᱟᱨ ᱵᱮᱥᱤ ᱵᱟᱝ ᱡᱷᱟᱲ ᱯᱟᱠᱟᱢ ᱠᱟᱛᱮ ᱢᱤᱫᱴᱮᱡ ᱢᱤᱫᱴᱮᱡ ᱥᱩᱨᱩ ᱞᱮᱜᱮ᱾ ᱳᱠᱮ᱾ ᱟᱞᱮ ᱫᱚ ᱚᱱᱟ ᱧᱮᱞ ᱞᱟᱹᱜᱤᱫ ᱛᱮᱞᱮ ᱤᱭᱟᱹᱣ ᱠᱟᱫᱟ, MB ᱫᱚᱞᱮ ᱯᱮᱨᱮᱡ ᱟᱠᱟᱫᱟ᱾ ᱡᱚᱠᱷᱚᱱᱮᱢ ᱩᱫᱩᱜ ᱮᱫᱟ ᱛᱚᱠᱷᱚᱱ ᱫᱚ ᱵᱷᱟᱹᱞᱤ ᱠᱚᱡ ᱛᱮᱜᱮ ᱩᱫᱩᱜ ᱢᱮ᱾ ᱵᱷᱤᱛᱨᱤ ᱨᱮᱫᱚ ᱤᱭᱟᱹ ᱠᱚᱫᱚ ᱟᱝᱜᱽᱨᱚᱵ ᱯᱮᱱ ᱫᱚ ᱪᱮᱫ ᱮᱢ ᱦᱚᱨᱚᱜ ᱠᱟᱫᱟ? ᱵᱷᱤᱛᱨᱤ ᱨᱮ ᱚᱱᱟ ᱯᱮᱱ ᱫᱚ ᱪᱮᱫ ᱮᱢ ᱦᱚᱨᱚᱜ ᱠᱟᱫᱟ? ᱡᱚᱠᱷᱚᱱ ᱩᱫᱩᱜ ᱥᱟᱱᱟᱭᱮᱫ ᱢᱮᱭᱟ ᱛᱚᱠᱷᱚᱱ ᱫᱚ ᱠᱷᱩᱞᱞᱟᱹᱢ ᱠᱷᱩᱞᱞᱟᱹ ᱩᱫᱩᱜ ᱢᱮ᱾ ᱩᱫᱩᱜ ᱥᱟᱱᱟᱭᱮᱫ ᱢᱮ ᱠᱷᱟᱱ ᱫᱚ ᱪᱮᱫ ᱮᱢ ᱫᱟᱯᱟᱞ ᱠᱟᱛᱮᱢ ᱩᱫᱩᱜᱟ? ᱦᱟᱸ, ᱩᱫᱩᱜ ᱥᱟᱱᱟᱭᱮᱫ ᱢᱮ ᱠᱷᱟᱱ ᱫᱚ ᱠᱷᱩᱞᱞᱟᱹᱢ ᱠᱷᱩᱞᱞᱟᱹ ᱩᱫᱩᱜ ᱢᱮ, ᱵᱟᱠᱷᱟᱱ ᱫᱚ ᱟᱞᱚᱢ ᱩᱫᱩᱜᱟ᱾ ᱱᱚᱝᱠᱟ ᱫᱚ ᱟᱞᱚᱢ ᱰᱟᱱᱥᱟ᱾ ᱰᱮᱠᱮ ᱵᱩᱛᱩᱡ ᱠᱟᱛᱮ ᱡᱩᱫᱤ ᱮᱱᱮᱡ ᱜᱮ ᱥᱟᱱᱟᱭᱮᱫ ᱢᱮ, ᱛᱟᱦᱚᱞᱮ ᱰᱮᱠᱮ ᱦᱚᱴᱟᱜ ᱠᱟᱛᱮ ᱜᱮ ᱤᱭᱟᱹᱭ ᱛᱟᱢ, ᱰᱮᱠᱮ ᱵᱷᱩᱜᱟᱹᱜ ᱠᱚ ᱡᱟᱛᱮ ᱧᱮᱞᱚᱜ ᱛᱟᱢ᱾ ᱪᱮᱫ ᱮᱢ ᱮᱥᱮᱫ ᱵᱟᱲᱟᱭᱮᱫᱟ? ᱞᱟᱡᱟ ᱥᱚᱨᱚᱢ ᱮᱢ ᱡᱚᱢ ᱪᱟᱵᱟᱣ ᱠᱟᱫᱟ ᱥᱮ ᱪᱮᱫ ᱨᱮᱭᱟᱜ ᱞᱟᱡᱟᱣ? ᱪᱮᱫ ᱨᱮᱭᱟᱜ ᱩᱱᱟᱹᱜ ᱯᱚᱴᱚᱢ ᱠᱟᱛᱮᱢ ᱮᱱᱮᱡ ᱠᱟᱱᱟ? बात तो सही है। ᱵᱟᱯᱨᱮ ᱵᱟᱯᱨᱮ, ᱚᱱᱟ ᱵᱷᱟᱭᱨᱟᱞᱚᱜ ᱞᱟᱹᱜᱤᱫ ᱟᱨ ᱩᱱᱠᱩ ᱯᱷᱚᱞᱳᱣᱟᱨᱥ ᱧᱟᱢ ᱞᱟᱹᱜᱤᱫ ᱩᱱᱟᱹᱜ ᱞᱟᱛᱟᱨ ᱨᱮᱯᱮ ᱟᱬᱜᱚ ᱫᱟᱲᱮᱭᱟᱜᱼᱟ, ᱱᱚᱣᱟ ᱫᱚ ᱡᱤᱵᱚᱱ ᱨᱮ ᱵᱟᱹᱧ ᱵᱷᱟᱵᱟᱣ ᱫᱟᱲᱮᱭᱟᱜᱼᱟ᱾ ᱵᱟᱯᱨᱮ ᱵᱟᱯᱨᱮ, ᱱᱚᱣᱟ ᱤᱱᱥᱴᱟᱜᱨᱟᱢ ᱟᱭᱰᱤ ᱡᱩᱫᱤ ᱵᱟᱹᱧ ᱡᱷᱤᱡ ᱠᱮᱭᱟ ᱵᱟᱝ, ᱛᱟᱦᱚᱞᱮ ᱵᱩᱡᱽ ᱜᱮ ᱵᱟᱹᱧ ᱧᱟᱢ ᱠᱮᱭᱟ ᱡᱮ ᱱᱚᱣᱟ ᱫᱷᱟᱹᱨᱛᱤ ᱨᱮ ᱱᱤᱱᱟᱹᱜ ᱞᱟᱛᱟᱨ ᱨᱮ ᱦᱚᱸᱠᱚ ᱟᱬᱜᱚ ᱫᱟᱲᱮᱭᱟᱜᱼᱟ ᱦᱚᱲ᱾ বলেন কি? ᱱᱤᱱᱟᱹᱜ ᱜᱟᱱ ᱦᱚᱸ ᱞᱟᱡᱟᱣ ᱚᱲᱟᱜ ᱵᱟᱹᱱᱩᱜᱼᱟ ᱵᱟᱝ? ᱚᱲᱟᱜ ᱨᱮᱱ ᱦᱚᱲ ᱠᱚ ᱵᱩᱡᱽ ᱞᱮᱠᱷᱟᱡ ᱠᱚ ᱪᱮᱫ ᱠᱚ ᱢᱮᱱᱟ? ᱮᱴᱟᱜ ᱦᱚᱲ ᱡᱩᱫᱤ ᱧᱮᱞ ᱠᱮᱫᱟ ᱱᱚᱣᱟ ᱵᱷᱤᱰᱤᱭᱳ, ᱡᱩᱫᱤ ᱟᱯᱮ ᱚᱲᱟᱜ ᱨᱮᱱ ᱦᱚᱲ ᱠᱚ ᱩᱫᱩᱜ ᱠᱚᱣᱟ ᱟᱨ ᱠᱚ ᱢᱮᱛᱟ ᱠᱚᱣᱟ, "ᱚᱱᱠᱟ ᱟᱯᱮ ᱨᱮᱱ ᱠᱩᱲᱤ ᱜᱤᱫᱽᱨᱟᱹ ᱫᱚ ᱥᱚᱝᱥᱠᱟᱨ", ᱛᱚ ᱪᱮᱫ ᱦᱩᱭᱩᱜᱼᱟ? ᱟᱯᱮ ᱚᱲᱟᱜ ᱨᱮᱱ ᱦᱚᱲᱟᱜ ᱨᱮ ᱪᱮᱫ ᱤᱭᱟᱹᱜ ᱛᱟᱠᱚᱣᱟ? ᱢᱟᱱᱮ ᱱᱤᱱᱟᱹᱜ ᱜᱟᱱ ᱦᱚᱸ ᱞᱟᱡᱟᱣ ᱵᱟᱹᱱᱩᱜᱼᱟ ᱵᱟᱝ? ᱵᱟᱯᱨᱮ ᱵᱟᱯᱨᱮ, ᱟᱯᱮ ᱫᱚ ᱱᱤᱨᱞᱚᱡᱽᱡᱚ ᱠᱟᱱᱟ ᱯᱮ᱾ ᱢᱟᱹᱱᱢᱤ ᱡᱚᱱᱢᱚ ᱫᱚ ᱵᱟᱝ, ᱟᱯᱮ ᱫᱚ ᱡᱟᱱᱣᱟᱨ ᱡᱚᱱᱢᱚ ᱮᱢ ᱩᱪᱤᱛ᱾ ᱪᱟᱸᱫᱩ ᱵᱚᱸᱜᱟ ᱵᱷᱩᱞ ᱛᱮ ᱮᱢ ᱠᱟᱜ ᱯᱮ ᱦᱚᱲ ᱡᱚᱱᱢᱚ ᱦᱚᱸ᱾ ᱡᱟᱱᱣᱟᱨ ᱡᱚᱱᱢᱚ ᱦᱚᱸ ᱜᱷᱩᱨ ᱜᱷᱩᱨᱮᱢ ᱢᱮᱛᱟ ᱠᱚᱣᱟ ᱵᱟᱝ, ᱰᱟᱹᱝᱨᱤ ᱠᱚ ᱜᱷᱩᱨ ᱜᱷᱩᱨ, ᱩᱱᱠᱩ ᱦᱚᱸᱠᱚ ᱵᱩᱡᱟ ᱡᱮ ᱩᱪᱩᱨ ᱠᱚ ᱢᱮᱛᱟ ᱞᱮ ᱠᱟᱱᱟ᱾ ᱟᱨ ᱟᱯᱮ ᱦᱚᱲ ᱡᱚᱱᱢᱚ ᱦᱩᱭ ᱠᱟᱛᱮ ᱵᱟᱯᱮ ᱵᱩᱡᱽ ᱮᱫᱟ᱾ ᱪᱷᱤ, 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 ᱪᱷᱤ᱾ ᱟᱯᱮ ᱫᱚ ᱠᱚᱞᱚᱝᱠᱚ, ᱢᱟᱹᱱᱢᱤ ᱡᱚᱱᱚᱢ ᱨᱮᱱ ᱠᱚᱞᱚᱝᱠᱚ᱾ নিঃসন্দেহে তুই ঠিক কথা বলেছিস। ᱱᱚᱣᱟ ᱫᱷᱟᱹᱨᱛᱤ ᱨᱮ ᱟᱭᱢᱟ ᱦᱚᱲ ᱦᱮᱱᱟᱜ ᱠᱟᱜ ᱠᱚ, ᱨᱮᱸᱜᱮᱡ ᱦᱚᱲ, ᱡᱟᱦᱟᱸᱭ ᱤᱱᱥᱴᱟᱜᱨᱟᱢ ᱨᱮ ᱟᱠᱚᱣᱟᱜ ᱴᱮᱞᱮᱱᱴ ᱩᱫᱩᱜ ᱠᱟᱛᱮ ᱥᱚᱝᱥᱟᱨ ᱠᱚ ᱪᱟᱹᱞᱩᱭᱮᱫᱟ, ᱠᱤᱱᱛᱩ ᱩᱱᱠᱩ ᱪᱷᱟᱹᱯᱨᱤ ᱦᱚᱛᱮᱡ ᱛᱮ ᱱᱩᱠᱩ ᱡᱟᱦᱟᱸᱭ ᱠᱚ ᱥᱚᱝᱥᱟᱨ ᱠᱚ ᱪᱟᱹᱞᱩᱭᱮᱫᱟ, ᱩᱱᱠᱩ ᱦᱚᱸᱠᱚ ᱰᱩᱵᱩᱡᱚᱜᱼᱟ᱾ ᱪᱮᱫᱟᱜ ᱥᱮ ᱚᱱᱠᱟ ᱰᱷᱮᱝᱱᱟ ᱠᱚ ᱡᱩᱫᱤᱢ ᱠᱚᱨᱟᱣᱟ, ᱛᱟᱦᱚᱞᱮ ᱡᱮ ᱪᱮᱫ ᱠᱚ ᱢᱮᱛᱟᱜᱼᱟ, ᱥᱚᱨᱠᱟᱨ ᱠᱷᱚᱱ ᱢᱟ ᱤᱭᱟᱹ ᱦᱤᱡᱩᱜ ᱜᱮ, ᱱᱳᱴᱤᱥ ᱦᱤᱡᱩᱜ ᱜᱮ ᱡᱮ ᱤᱭᱟᱹ ᱵᱚᱱᱫᱚᱭ ᱯᱮ ᱱᱚᱣᱟ ᱮᱯᱥ ᱫᱚ, ᱪᱮᱫᱟᱜ ᱥᱮ ᱩᱞᱴᱟᱹ ᱯᱩᱞᱴᱟᱹᱣᱟᱜ ᱯᱮ ᱯᱳᱥᱴ ᱮᱫᱟ, ᱩᱞᱴᱟᱹ ᱯᱩᱞᱴᱟᱹ ᱯᱮ ᱤᱭᱟᱹᱭᱮᱫᱟ᱾ ᱱᱚᱣᱟ ᱫᱚ ᱮᱰᱟᱞᱴ ᱠᱚᱱᱴᱮᱱᱴ ᱜᱮᱠᱚ ᱢᱮᱛᱟᱜᱼᱟ᱾ ᱱᱤᱰᱷᱤ ᱦᱚᱴᱟᱜ ᱠᱟᱛᱮᱢ ᱮᱱᱮᱡ ᱠᱟᱱᱟ, ᱚᱱᱟ ᱫᱚ ᱪᱮᱫ ᱵᱷᱟᱹᱞᱤ ᱠᱚᱱᱴᱮᱱᱴ ᱠᱟᱱᱟ? ᱚᱱᱟ ᱫᱚ ᱮᱰᱟᱞᱴ ᱠᱚᱱᱴᱮᱱᱴ ᱜᱮᱠᱚ ᱢᱮᱛᱟᱜᱼᱟ᱾ ᱛᱚ ᱪᱮᱛᱟᱱ ᱠᱷᱚᱱ ᱫᱚ ᱚᱰᱟᱨ ᱦᱮᱡ ᱟᱭ ᱜᱮᱭᱟ ᱛᱚ ᱡᱮ ᱤᱱᱥᱴᱟᱜᱨᱟᱢ ᱵᱮᱱ ᱛᱟᱢ, ᱛᱚᱠᱷᱚᱱ ᱚᱱᱟ ᱠᱚ ᱵᱮᱱ ᱠᱮᱫ ᱜᱮ, ᱛᱚᱠᱷᱚᱱ ᱫᱚ ᱩᱱᱠᱩ ᱡᱟᱦᱟᱸᱭ ᱵᱷᱟᱹᱞᱤ ᱵᱷᱟᱹᱞᱤ ᱠᱚᱱᱴᱮᱱᱴ ᱠᱚ ᱠᱚᱨᱟᱣᱟ ᱨᱮᱸᱜᱮᱡ ᱦᱚᱲ, ᱩᱱᱠᱩᱣᱟᱜ ᱤᱭᱟᱹ ᱪᱟᱞᱟᱜ, ᱢᱟᱱᱮ ᱥᱚᱝᱥᱟᱨ ᱪᱟᱞᱟᱣ ᱫᱚ ᱛᱚᱠᱷᱚᱱ ᱚᱥᱩᱵᱤᱫᱷᱟ ᱦᱩᱭᱩᱜ ᱛᱟᱠᱚᱣᱟ᱾ ᱱᱚᱝᱠᱟ ᱫᱚ ᱱᱩᱠᱩ ᱰᱷᱤᱢᱱᱤ ᱫᱚᱠᱚ ᱵᱩᱡᱟ, ᱩᱱᱠᱩ ᱫᱚ ᱠᱷᱟᱹᱞᱤ ᱚᱱᱟ ᱰᱮᱠᱮ ᱦᱤᱞᱟᱹᱣ ᱛᱮ ᱯᱩᱨᱥᱟᱹᱫ ᱠᱚ ᱧᱟᱢᱟ, ᱛᱚᱵᱮ ᱛᱚ ᱮᱴᱟᱜ ᱦᱚᱲᱟᱜ ᱫᱚᱠᱚ ᱪᱤᱱᱛᱟᱹᱭᱟ᱾ ᱡᱚᱠᱷᱚᱱ ᱜᱮ ᱡᱟᱦᱟᱱᱟᱜ ᱵᱷᱤᱰᱤᱭᱳ ᱠᱚ ᱡᱩᱛ ᱫᱟ, ᱱᱤᱰᱷᱤ ᱦᱤᱞᱟᱹᱣᱟᱜ ᱧᱟᱢᱟᱜ ᱜᱮ᱾ ᱟᱨᱮ ᱵᱷᱟᱭ, ᱮᱴᱟᱜ ᱨᱚᱠᱚᱢ ᱦᱚᱸ ᱤᱭᱟᱹ ᱦᱩᱭᱩᱜᱼᱟ, ᱮᱱᱮᱡ ᱦᱩᱭᱩᱜᱼᱟ᱾ ᱵᱟᱢ ᱵᱟᱲᱟᱭ ᱠᱷᱟᱡ ᱫᱚ ᱢᱤᱫᱴᱮᱡ ᱰᱟᱱᱥ ᱢᱟᱥᱴᱟᱨ ᱥᱟᱵᱮ ᱢᱮ, ᱮᱱᱮᱡ ᱵᱟᱢ ᱵᱟᱲᱟᱭ ᱠᱷᱟᱡ ᱫᱚ ᱩᱱᱤ ᱜᱮ ᱪᱮᱫ ᱟᱢᱟ ᱪᱮᱫ ᱞᱮᱠᱟᱢ ᱰᱟᱱᱥᱟ᱾ ᱥᱮ ᱫᱚ ᱵᱟᱝ, ᱡᱟᱦᱟᱸ ᱛᱤᱨᱮᱜᱮ ᱚᱱᱟ ᱱᱤᱰᱷᱤ ᱦᱤᱞᱟᱹᱣ ᱟᱛᱮᱫ ᱜᱮ, ᱱᱤᱰᱷᱤ ᱠᱚ ᱦᱤᱞᱟᱹᱣ ᱫᱟ, ᱵᱟᱠᱷᱟᱡ ᱱᱩᱱᱩ ᱠᱚ ᱦᱤᱞᱟᱹᱣ ᱫᱟ, ᱱᱤᱰᱷᱤ ᱠᱚ ᱦᱤᱞᱟᱹᱣ ᱫᱟ, ᱵᱟᱠᱷᱟᱡ ᱱᱩᱱᱩ ᱠᱚ ᱦᱤᱞᱟᱹᱣ ᱫᱟ᱾ ᱟᱨᱮ ᱵᱷᱟᱭ, ᱚᱱᱟ ᱠᱷᱚᱡ ᱦᱚᱸ, ᱚᱱᱟ ᱵᱟᱹᱜᱤ ᱠᱟᱛᱮ ᱟᱨᱦᱚᱸ ᱮᱴᱟᱜ ᱰᱟᱱᱥ ᱦᱮᱱᱟᱜᱼᱟ᱾ ᱪᱷᱤ, ᱪᱷᱤ, ᱟᱯᱮ ᱫᱚ ᱪᱤᱞᱤ ᱦᱚᱲ ᱠᱟᱱ ᱪᱚᱯᱮ, ᱤᱧ ᱜᱮ ᱞᱟᱡᱟ ᱥᱚᱨᱚᱢᱤᱧ ᱟᱹᱭᱠᱟᱹᱣ ᱫᱟ, ᱟᱯᱮ ᱩᱱᱟᱹᱜ ᱤᱧ ᱨᱳᱥᱴ ᱮᱫ ᱯᱮᱭᱟ᱾ তাই? ᱤᱱᱥᱴᱟᱜᱨᱟᱢ ᱫᱚ ᱢᱟᱱᱮ ᱴᱮᱞᱮᱱᱴᱮᱰ ᱦᱚᱲ ᱞᱟᱹᱜᱤᱫ ᱠᱚ ᱡᱩᱛ ᱠᱟᱫᱟ, ᱥᱮ ᱫᱚ ᱵᱟᱝ? ᱱᱚᱣᱟ ᱨᱮ ᱩᱱᱠᱩ ᱪᱷᱟᱹᱯᱨᱤ ᱡᱟᱦᱟᱸ ᱨᱮᱜᱮ ᱡᱟᱦᱟᱸᱴᱟᱜ ᱮᱯᱥ ᱜᱮ ᱦᱤᱡᱩᱜ ᱠᱟᱱᱟ ᱱᱟᱣᱟ ᱱᱟᱣᱟ, ᱚᱱᱟ ᱨᱮᱜᱮ ᱱᱩᱠᱩ ᱪᱷᱟᱹᱯᱨᱤ ᱫᱚᱠᱚ ᱠᱷᱚᱲᱚᱜ ᱠᱟᱱ ᱜᱮᱭᱟ ᱟᱨ ᱪᱷᱟᱹᱯᱨᱤ ᱜᱮ ᱠᱚᱨᱟᱣ ᱫᱟ, ᱱᱤᱰᱷᱤ ᱦᱤᱞᱟᱹᱣ ᱠᱟᱛᱮ ᱟᱨ ᱱᱩᱱᱩ ᱦᱤᱞᱟᱹᱣ ᱠᱟᱛᱮ᱾ ᱵᱟᱯᱨᱮ ᱵᱟᱯᱨᱮ, ᱠᱚᱲᱟ ᱜᱤᱫᱽᱨᱟᱹ ᱫᱚ ᱪᱮᱫ ᱮᱢ ᱢᱮᱛᱟ ᱠᱚᱣᱟ, ᱠᱩᱲᱤ ᱜᱤᱫᱽᱨᱟᱹ ᱦᱚᱸ ᱵᱟᱝ ᱠᱚ ᱠᱚᱢᱟ᱾ ᱠᱩᱲᱤ ᱜᱤᱫᱽᱨᱟᱹ ᱢᱟ ᱟᱨᱚ ᱵᱮᱥᱤ ᱜᱮ ᱠᱚᱲᱟ ᱜᱤᱫᱽᱨᱟᱹ ᱠᱷᱚᱡ᱾ ᱱᱤᱰᱷᱤ ᱦᱤᱞᱟᱹᱣ ᱫᱟᱭ, ᱛᱚᱵᱮ ᱛᱚᱭ ᱵᱩᱡᱟ, ᱩᱱᱤ ᱫᱚ ᱵᱟᱲᱟᱭᱟ ᱡᱮ ᱠᱚᱢᱡᱳᱨᱤ ᱚᱠᱟᱴᱷᱮᱡ ᱦᱮᱱᱟᱜᱼᱟ ᱠᱚᱲᱟ ᱜᱤᱫᱽᱨᱟᱹᱣᱟᱜ᱾ ᱰᱮᱠᱮᱢ ᱦᱤᱞᱟᱹᱣᱟ, ᱱᱩᱱᱩᱢ ᱦᱤᱞᱟᱹᱣᱟ, ᱛᱚᱵᱮ ᱛᱚ ᱵᱷᱟᱹᱞᱤ ᱵᱷᱤᱭᱩᱥ ᱦᱤᱡᱩᱜᱼᱟ, ᱛᱚ ᱚᱸᱰᱮ ᱜᱮᱠᱚ ᱵᱟᱨ ᱮᱫᱟ᱾ ᱟᱨ ᱟᱵᱚ ᱠᱚᱲᱟ ᱜᱤᱫᱽᱨᱟᱹ ᱫᱚ ᱪᱮᱫ, ᱚᱱᱟ ᱚᱱᱠᱟᱱᱟᱜ ᱵᱷᱤᱰᱤᱭᱳ ᱜᱮᱵᱚᱱ ᱧᱮᱞ ᱮᱫᱟ᱾ ᱟᱫᱚ ᱪᱮᱫ ᱮᱢ ᱢᱮᱱᱟ, ᱱᱚᱣᱟ ᱜᱮ ᱡᱟᱢᱟᱱᱟ ᱪᱟᱹᱞᱩᱜ ᱠᱟᱱᱟ᱾ ᱛᱟ ᱵᱚᱞᱮ ᱡᱟᱢᱟᱱᱟ ᱪᱟᱹᱞᱩᱜ ᱠᱟᱱ ᱠᱷᱟᱡ ᱫᱚ ᱩᱠᱩ ᱩᱠᱩ ᱠᱚᱨᱟᱣ ᱨᱮᱭᱟᱜ ᱡᱟᱢᱟᱱᱟ ᱪᱟᱹᱞᱩᱜ ᱠᱟᱱᱟ᱾ ᱛᱟᱨᱯᱚᱨᱮ ᱟᱢ ᱫᱚ ᱤᱱᱥᱴᱟᱜᱨᱟᱢ ᱨᱮ ᱦᱮᱡ ᱠᱟᱛᱮ ᱱᱤᱰᱷᱤᱢ ᱦᱤᱞᱟᱹᱣᱟ, ᱱᱩᱱᱩᱢ ᱦᱤᱞᱟᱹᱣᱟ, ᱚᱱᱟ ᱫᱚ ᱚᱠᱚᱭ ᱢᱟᱱᱟᱣᱟᱭ? ᱚᱲᱟᱜ ᱨᱮᱱ ᱠᱚ ᱦᱮᱸ ᱧᱮᱞ ᱛᱟᱢᱟ ᱵᱟᱝ, ᱟᱢ ᱱᱤᱰᱷᱤ ᱨᱮᱭᱟᱜ ᱦᱟᱱᱟ ᱱᱩᱱᱩ ᱨᱮᱭᱟᱜ ᱪᱟᱢᱲᱟ ᱠᱚ ᱫᱟᱞ ᱪᱷᱟᱲᱟᱣ ᱛᱟᱢᱟ, ᱛᱚᱵᱮ ᱜᱮᱢ ᱵᱩᱡᱟ ᱪᱮᱫ ᱞᱮᱠᱟ ᱜᱚᱨᱢᱤ ᱤᱭᱟᱹᱣ ᱠᱟᱜ ᱢᱮ᱾ ᱪᱷᱟᱹᱯᱨᱤ ᱮᱸᱜᱽᱲᱟ, ᱢᱟᱱᱮ ᱪᱷᱟᱹᱯᱨᱤ ᱡᱩ ᱡᱩ ᱛᱮ ᱜᱟᱹᱨᱢᱤ ᱜᱮ ᱪᱟᱲᱦᱟᱣ ᱠᱟᱱᱟ, ᱚᱱᱟ ᱤᱭᱟᱹ ᱛᱮᱢ ᱦᱮᱡ ᱠᱟᱱᱟ ᱜᱟᱹᱨᱢᱤ ᱪᱷᱟᱲᱟᱣ᱾ এক থাপ্পড়ে তোর বাপের নাম ভুলিয়ে দিতাম। ᱟᱨ ᱱᱩᱭ ᱨᱟᱱᱰᱤ ᱫᱚ ᱪᱮᱫ ᱮᱢ ᱢᱮᱛᱟᱭᱟ? ᱯᱩᱨᱟᱹ ᱵᱟᱨᱚ ᱵᱷᱟᱹᱛᱟᱹᱨᱤ ᱢᱟᱞ ᱠᱟᱱᱟᱭ ᱮᱠᱫᱚᱢ᱾ ᱵᱟᱯᱨᱮ ᱵᱟᱯᱨᱮ, ᱦᱮᱨᱮᱞ ᱠᱟᱱ ᱪᱚ ᱟᱭᱳ ᱠᱟᱱ ᱪᱚ ᱚᱱᱟᱜᱮ ᱯᱷᱟᱥᱴᱮ ᱵᱟᱝ ᱵᱩᱡᱩᱜ ᱠᱟᱱᱟ᱾ ᱟᱨ ᱱᱤᱛᱚᱜ ᱢᱟ ᱦᱟᱹᱱᱤ ᱟᱨ ᱮᱴᱟᱜ ᱡᱟᱢᱟᱭᱮᱢ ᱧᱟᱢ ᱟᱠᱟᱫᱮ᱾ ᱵᱟᱯᱨᱮ ᱡᱟ ᱵᱟᱯᱨᱮ, ᱡᱟᱦᱟᱸᱭ ᱜᱮ ᱴᱨᱮᱱᱰᱤᱝ ᱨᱮᱠᱚ ᱪᱟᱹᱞᱩᱜ ᱠᱟᱱᱟ ᱩᱱᱠᱩ ᱜᱮ ᱱᱩᱭ ᱫᱚ ᱡᱟᱢᱟᱭᱮ ᱵᱟᱪᱷᱟᱣ ᱵᱟᱲᱟᱭᱮᱫ ᱠᱚᱣᱟ᱾ ᱛᱤᱱᱟᱹᱜ ᱜᱟᱱ ᱦᱚᱸ ᱞᱟᱡᱟᱣ ᱵᱟᱹᱱᱩᱜ ᱛᱟᱢᱟ ᱵᱟᱝ? ᱯᱷᱟᱥᱴ ᱫᱚ ᱮᱥᱴᱤ ᱦᱮᱨᱮᱞ, ᱛᱟᱨᱯᱚᱨᱮ ᱡᱚᱱᱤ ᱥᱤᱱᱥ, ᱱᱤᱛᱚᱜ ᱛᱟᱨᱯᱚᱨᱮ ᱱᱩᱭ ᱯᱷᱩᱴᱵᱚᱞ ᱠᱚᱲᱟ᱾ ᱪᱤᱞᱤ ᱱᱟᱜ ᱟᱢ ᱫᱚ ᱵᱟᱨᱚ ᱵᱷᱟᱹᱛᱟᱹᱨᱤ, ᱟᱢ ᱫᱚ ᱢᱤᱫᱴᱮᱡ ᱡᱟᱢᱟᱭ ᱛᱮᱫᱚ ᱵᱟᱢ ᱥᱟᱡᱟᱜ ᱠᱟᱱᱟ ᱵᱟᱝ? ᱡᱟᱢᱟᱭᱚᱜ ᱠᱟᱱ ᱠᱷᱟᱡ ᱫᱚᱢ ᱦᱮᱨᱮᱞ ᱠᱟᱱᱟ ᱥᱮᱢ ᱟᱭᱳ ᱠᱟᱱᱟ, ᱚᱱᱟ ᱫᱚ ᱵᱟᱹᱧ ᱵᱩᱡᱽ ᱫᱟᱲᱮᱭᱟᱜ ᱠᱟᱱᱟ᱾ ᱛᱚ ᱡᱟᱢᱟᱭᱚᱜ ᱠᱟᱱ ᱠᱷᱟᱡ ᱫᱚ ᱢᱤᱫᱴᱷᱮᱡ ᱜᱮ ᱤᱭᱟᱹᱜ ᱢᱮ, ᱡᱟᱢᱟᱭᱚᱢ᱾ ᱵᱟᱨᱚ ᱵᱷᱟᱹᱛᱟᱹᱨᱤ ᱞᱮᱠᱟ ᱫᱚ 14 ᱴᱷᱮᱡ ᱫᱚ ᱪᱮᱫ ᱛᱮᱢ ᱡᱟᱢᱟᱭᱚᱜ ᱠᱟᱱᱟ? ᱢᱤᱫᱴᱮᱡ ᱞᱚᱡ ᱛᱮᱫᱚ ᱵᱟᱢ ᱤᱭᱟᱹᱜ ᱠᱟᱱᱟ, ᱠᱷᱩᱥᱤᱜ ᱠᱟᱱᱟ? ᱦᱟᱡᱟᱨ ᱠᱚᱲᱟ ᱨᱮᱱ ᱞᱚᱡ ᱮᱢ ᱪᱟᱠᱷᱟ ᱵᱟᱲᱟᱭᱮᱫ ᱠᱚᱣᱟ᱾ ᱱᱤᱨᱞᱚᱡᱽᱡᱚ ᱦᱮᱱᱮ ᱮᱢ᱾ This is business. ᱟᱨ ᱮᱢᱚᱱᱮᱢ ᱫᱮᱠᱷᱟᱣ ᱮᱫᱟ ᱡᱮᱢᱚᱱ ᱟᱢ ᱫᱚᱢ ᱟᱹᱭᱩ ᱠᱟᱱ ᱜᱮ᱾ ᱵᱷᱤᱛᱨᱤ ᱨᱮ ᱱᱩᱱᱩ ᱥᱟᱡᱟᱣ ᱠᱟᱛᱮ, ᱚᱱᱟ ᱜᱟᱢᱪᱷᱟ ᱨᱮᱭᱟᱜ ᱤᱭᱟᱹ ᱥᱟᱡᱟᱣ ᱠᱟᱛᱮ, ᱱᱩᱱᱩ ᱤᱭᱟᱹ ᱠᱟᱛᱮ ᱱᱩᱱᱩ ᱞᱮᱠᱟᱢ ᱦᱤᱞᱟᱹᱣ ᱮᱫᱟ᱾ ᱚᱱᱟ ᱜᱟᱢᱪᱷᱟ ᱥᱟᱡᱟᱣ ᱠᱟᱛᱮ ᱤᱭᱟᱹ ᱫᱚ ᱯᱷᱮᱠ ᱫᱚ ᱯᱷᱮᱠ ᱜᱮ ᱧᱮᱞᱚᱜᱼᱟ, ᱚᱱᱟ ᱫᱚ ᱟᱥᱚᱞ ᱱᱩᱱᱩ ᱫᱚ ᱵᱟᱝ ᱡᱩᱛᱩᱜᱼᱟ, ᱵᱩᱡᱽ? ᱦᱚᱲ ᱫᱚ ᱪᱩᱛᱷᱤᱭᱟᱹ ᱫᱚ ᱵᱟᱢ ᱤᱭᱟᱹ ᱫᱟᱲᱮᱭᱟᱠᱚᱣᱟ, ᱡᱩᱛ ᱫᱟᱲᱮᱭᱟᱠᱚᱣᱟᱢ᱾ ᱟᱢᱟᱜ ᱞᱟᱛᱟᱨ ᱨᱮ ᱚᱱᱟ ᱜᱷᱚᱱᱴᱟ ᱦᱮᱱᱟᱜᱼᱟ, ᱚᱱᱟ ᱫᱚ ᱡᱚᱛᱚ ᱦᱚᱲ ᱠᱚ ᱵᱟᱲᱟᱭᱟ᱾ ᱟᱢ ᱡᱩᱫᱤ ᱟᱹᱭᱩᱢ ᱛᱟᱦᱮᱸ ᱠᱚᱜᱼᱟ, ᱛᱟᱦᱞᱮ ᱰᱟᱦᱟ ᱵᱟᱨᱚ ᱪᱷᱩᱛᱨᱤ ᱜᱮᱢ ᱡᱩᱛ ᱠᱚᱜᱼᱟ, ᱨᱟᱹᱱᱰᱤ ᱟᱹᱭᱩᱢ ᱡᱩᱛ ᱠᱚᱜᱼᱟ᱾ ᱢᱤᱫᱴᱮᱡ ᱦᱮᱨᱮᱞ ᱛᱮᱫᱚ ᱵᱟᱝ ᱠᱩᱥᱤ ᱠᱚᱜᱼᱟ, ᱢᱤᱫᱴᱮᱡ ᱞᱚᱡ ᱛᱮᱫᱚ ᱵᱟᱝ ᱠᱩᱥᱤ ᱠᱚᱜᱼᱟ᱾ ᱠᱩᱲᱤ ᱜᱤᱫᱽᱨᱟᱹᱢ ᱦᱮᱸ, ᱠᱩᱲᱤ ᱜᱤᱫᱽᱨᱟᱹᱢ ᱛᱟᱦᱮᱸ ᱠᱚᱜᱼᱟ ᱵᱟᱝ, ᱛᱟᱦᱞᱮ 14 ᱜᱚᱴᱮᱱ ᱠᱚᱲᱟ ᱴᱷᱮᱡ ᱡᱟᱹᱱᱤᱡ ᱮᱢ ᱞᱟᱜᱟᱣ ᱦᱚᱪᱚ ᱠᱚᱜᱼᱟ ᱱᱤᱛ ᱛᱮ᱾ ᱱᱤᱨᱞᱚᱡᱽᱡᱚ ᱠᱟᱱᱟ᱾ ᱟᱢᱟᱜ ᱤᱭᱟᱹ ᱚᱱᱟ ᱠᱚᱲᱟ ᱜᱤᱫᱽᱨᱟᱹ ᱦᱩᱭ ᱡᱮᱢᱚᱱ ᱠᱟᱨᱛᱩᱛ ᱛᱟᱢ, ᱠᱩᱲᱤ ᱜᱤᱫᱽᱨᱟᱹᱢ ᱛᱟᱦᱮᱸ ᱞᱮᱱᱠᱷᱟᱱ ᱫᱚ ᱟᱢ ᱫᱚ ᱯᱩᱨᱟᱹ ᱟᱯᱮ ᱟᱹᱛᱩ ᱠᱚᱨᱮ ᱱᱩᱠᱩᱢ ᱤᱭᱟᱹ ᱦᱚᱪᱚ ᱠᱚᱣᱟ, ᱵᱩᱞ ᱦᱚᱪᱚ ᱠᱚᱣᱟ ᱯᱟᱹᱣᱨᱟᱹ ᱧᱩ ᱠᱟᱛᱮ, ᱪᱮᱫ ᱞᱮᱠᱟ ᱠᱚ ᱵᱩᱞᱩᱜ ᱠᱚᱲᱟ ᱜᱤᱫᱽᱨᱟᱹ, ᱦᱳᱭ ᱚᱱᱠᱟᱢ ᱵᱩᱞ ᱦᱚᱪᱚ ᱠᱚᱣᱟ᱾ ᱜᱚᱴᱟ ᱤᱭᱟᱹ ᱨᱮᱱ ᱢᱟᱱᱮ ᱜᱚᱴᱟ ᱦᱚᱲ ᱡᱟᱹᱱᱤᱡ ᱤᱭᱟᱹᱢ ᱮᱢ ᱠᱮᱠᱚᱣᱟ, ᱠᱷᱩᱥᱤ ᱠᱮᱠᱚᱣᱟᱢ ᱜᱚᱴᱟ ᱟᱯᱮ ᱚᱱᱟ ᱫᱷᱟᱨᱮ ᱯᱟᱥᱮ ᱠᱚᱨᱮᱱ ᱦᱚᱲ᱾ ये बड़ी अच्छी बात कही आप। ᱛᱚ ᱡᱟᱭᱦᱳᱠ, ᱱᱩᱠᱩ ᱱᱤᱨᱞᱚᱡᱽᱡᱚ ᱫᱚ ᱦᱚᱲ ᱛᱤᱱᱟᱹᱜ ᱮᱢ ᱨᱳᱥᱴ ᱠᱚᱣᱟ, ᱨᱳᱥᱴ ᱨᱳᱥᱴ ᱛᱮ ᱟᱢᱟᱜ ᱢᱟᱛᱷᱟ ᱠᱷᱟᱨᱟᱯᱚᱜᱼᱟ, ᱮᱱᱦᱚᱸ ᱱᱩᱠᱩ ᱫᱚ ᱵᱟᱝ ᱠᱚ ᱤᱭᱟᱹᱜᱼᱟ, ᱥᱟᱱᱛᱚᱜ ᱟᱠᱚ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱷᱟᱱ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱ ᱯᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱦᱚᱲ ᱠᱚ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱴᱟᱴᱟ᱾